ᱛᱟᱞᱟᱨᱮ ᱟᱠᱚᱣᱟᱜ ᱨᱚᱲ ᱠᱚ ᱥᱟᱢᱵᱟᱣᱟ᱾ ᱤᱱᱟᱹ ᱠᱷᱟᱱ ᱜᱮ ᱮᱴᱟᱜ ᱥᱮᱱ ᱜᱮ ᱵᱩᱡᱷᱟᱹᱜᱼᱟ ᱚᱱᱟ ᱫᱚ᱾ ᱛᱚ ᱩᱱ ᱡᱚᱠᱷᱟᱜ ᱢᱤᱫᱴᱟᱝ ᱚᱱᱠᱟᱱᱟᱜ ᱵᱷᱤᱰᱤᱭᱳ ᱟᱹᱞᱤᱧᱟᱜ ᱨᱳᱥᱴ ᱞᱮᱫᱟᱭ, ᱚᱱᱟ ᱠᱷᱟᱹᱛᱤᱨ ᱡᱮᱦᱩ ᱟᱹᱞᱤᱧ ᱚᱱᱟᱞᱤᱧ ᱠᱚᱢᱯᱞᱮᱱ ᱞᱮᱫᱼᱟ, ᱚᱠᱟᱛᱮ ᱟᱹᱞᱤᱧ ᱟᱹᱠᱤᱱᱟᱜ ᱠᱚᱱᱴᱟᱠᱴ ᱢᱟ ᱵᱟᱹᱞᱤᱧ ᱵᱟᱲᱟᱭᱟ, ᱠᱷᱟᱹᱞᱤ ᱥᱟᱱᱛᱟᱲᱤ ᱵᱨᱳ᱾ ᱪᱮᱫ ᱞᱤᱧ ᱪᱤᱠᱟᱹᱭᱟ, ᱮᱵᱟᱣᱩᱴ ᱥᱮᱠᱥᱚᱱ ᱨᱮᱞᱤᱧ ᱪᱟᱞᱟᱣᱮᱱ ᱛᱮ ᱢᱤᱫ ᱢᱮᱥᱮᱡᱽ ᱞᱤᱧ ᱚᱞ ᱟᱫᱮᱭᱟ᱾ ᱥᱟᱶᱛᱟ ᱛᱟᱞᱟᱨᱮᱱ ᱥᱟᱶᱛᱟ ᱥᱩᱥᱟᱹᱨᱤᱭᱟᱹ ᱠᱚᱠᱚ ᱚᱯᱚᱢᱟᱱ ᱦᱚᱪᱚᱭᱮᱱᱟ᱾ ᱥᱟᱶᱛᱟ ᱛᱟᱞᱟᱨᱮᱱ ᱥᱟᱶᱛᱟ ᱥᱩᱥᱟᱹᱨᱤᱭᱟᱹ ᱠᱚᱫᱚ ᱵᱟᱝᱢᱟ ᱥᱚ ᱠᱚᱞ ᱥᱟᱶᱛᱟ ᱥᱩᱥᱟᱹᱨᱤᱭᱟᱹ ᱠᱟᱱᱟ ᱠᱚ, ᱱᱤᱝᱠᱟᱹᱱᱟᱜ ᱠᱟᱛᱷᱟ ᱠᱷᱟᱹᱛᱤᱨ ᱜᱮ ᱱᱤᱛᱚᱜ ᱥᱳᱥᱟᱞ ᱢᱤᱰᱤᱭᱟ ᱛᱟᱞᱟᱨᱮ ᱡᱟᱦᱟᱸ ᱞᱮᱠᱟ ᱦᱚᱭ ᱵᱟᱱᱰᱚ ᱜᱩᱨᱞᱟᱹᱣ ᱨᱟᱠᱟᱵ ᱟᱠᱟᱱᱟ ᱟᱨ ᱚᱱᱟ ᱞᱮᱠᱟᱛᱮ ᱡᱟᱦᱟᱸ ᱠᱚᱱᱴᱨᱳᱵᱷᱟᱨᱥᱤ ᱨᱟᱠᱟᱵ ᱟᱠᱟᱱᱟ, ᱱᱚᱣᱟ ᱠᱚᱱᱴᱨᱳᱵᱷᱟᱨᱥᱤ ᱟᱹᱰᱤ ᱩᱥᱟᱹᱨᱟ ᱜᱮ ᱢᱩᱪᱟᱹᱫᱚᱜ, ᱱᱤᱝᱠᱟᱹᱱᱟᱜ ᱩᱭᱦᱟᱹᱨ ᱵᱷᱟᱵᱽᱱᱟ ᱟᱨ ᱵᱟᱝ ᱱᱤᱝᱠᱟᱹᱱᱟᱜ ᱫᱤᱥ ᱦᱩᱫᱤᱥ ᱟᱛᱮ ᱜᱮ ᱡᱟᱦᱟᱸᱭ ᱠᱚᱱᱴᱨᱳᱵᱷᱟᱨᱥᱤ ᱨᱟᱠᱟᱵ ᱞᱮᱫᱟᱭ, ᱢᱮᱱᱮᱠ ᱥᱟᱱᱛᱟᱞᱤ ᱵᱨᱳ ᱡᱟᱦᱟᱸ ᱨᱟᱠᱷᱤ ᱵᱚᱱᱫᱷᱚᱱ ᱤᱫᱤ ᱠᱟᱛᱮ ᱠᱚᱱᱴᱨᱳᱵᱷᱟᱨᱥᱤ ᱨᱟᱠᱟᱵ ᱞᱮᱫᱟᱭ ᱟᱨ ᱱᱚᱣᱟ ᱠᱚᱱᱴᱨᱳᱵᱷᱟᱨᱥᱤ ᱟᱹᱰᱤ ᱩᱥᱟᱹᱨᱟ ᱢᱩᱪᱟᱹᱫᱚᱜ ᱢᱟ, ᱱᱚᱣᱟ ᱠᱚ ᱫᱤᱥᱟᱹ ᱟᱨ ᱦᱩᱫᱤᱥ ᱠᱟᱛᱮ ᱜᱮ ᱪᱟᱞᱟᱣᱮᱱ 28 ᱟᱜᱚᱥᱴ ᱥᱤᱸᱜᱤ ᱢᱟᱦᱟ ᱦᱤᱞᱳᱜ ᱥᱟᱱᱛᱟᱞᱤ ᱵᱨᱳ ᱛᱟᱠᱚᱣᱟᱜ ᱟᱛᱳ ᱨᱮ ᱥᱟᱶᱛᱟ ᱥᱩᱥᱟᱹᱨᱤᱭᱟᱹ, ᱢᱟᱹᱡᱷᱤ ᱵᱟᱵᱟ, ᱯᱟᱨᱜᱟᱱᱟ ᱵᱟᱵᱟ, ᱫᱮᱥ ᱢᱟᱹᱡᱷᱤ, ᱫᱤᱥᱚᱢ ᱟᱨ ᱚᱱᱟ ᱥᱟᱶ ᱥᱟᱶᱛᱮ ᱫᱮᱥ ᱫᱤᱥᱚᱢ ᱨᱮᱱ ᱥᱟᱱᱟᱢ ᱥᱟᱶᱛᱟ ᱥᱩᱥᱟᱹᱨᱤᱭᱟᱹ ᱠᱚ ᱥᱚᱦᱚᱨ ᱥᱮᱴᱮᱨ ᱠᱟᱛᱮ ᱢᱤᱫᱴᱟᱝ ᱜᱟᱞᱚᱪ ᱜᱟᱯᱟᱞᱢᱟᱨᱟᱣ ᱛᱟᱞᱟᱛᱮ ᱱᱚᱣᱟ ᱡᱟᱦᱟᱸ ᱠᱚᱱᱴᱨᱳᱵᱷᱟᱨᱥᱤ ᱨᱟᱠᱟᱵ ᱟᱠᱟᱱᱟ, ᱱᱚᱣᱟ ᱪᱟᱵᱟ ᱨᱮᱱᱟᱜ ᱠᱚ ᱠᱩᱨᱩᱢᱩᱴᱩ ᱞᱮᱫᱟ᱾ ᱟᱨ ᱡᱟᱦᱟᱸ ᱞᱮᱠᱟᱛᱮ ᱡᱟᱦᱟᱸ ᱠᱚᱱᱴᱨᱳᱵᱷᱟᱨᱥᱤ ᱨᱟᱠᱟᱵ ᱟᱠᱟᱱᱟ, ᱚᱱᱟ ᱠᱚᱱᱴᱨᱳᱵᱷᱟᱨᱥᱤ ᱟᱹᱰᱤ ᱩᱥᱟᱹᱨᱟ ᱪᱟᱵᱟᱜ ᱢᱟ ᱥᱮ ᱢᱩᱪᱟᱹᱫᱚᱜ ᱢᱟ᱾ ᱟᱨ ᱱᱤᱭᱟᱹ ᱤᱫᱤ ᱠᱟᱛᱮ ᱜᱮ ᱫᱮᱥ ᱫᱤᱥᱚᱢ ᱨᱮᱱ ᱥᱟᱶᱛᱟ ᱥᱩᱥᱟᱹᱨᱤᱭᱟᱹ ᱠᱚ, ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ ᱡᱚᱠᱷᱚᱱ ᱠᱚ ᱥᱚᱦᱚᱨ ᱥᱮᱴᱮᱨ ᱞᱮᱱᱟ ᱟᱨ ᱩᱱ ᱚᱠᱛᱚ ᱨᱮᱜᱮ ᱚᱱᱟ ᱜᱟᱞᱚᱪ ᱜᱟᱯᱟᱞᱢᱟᱨᱟᱣ ᱟᱠᱷᱲᱟ ᱨᱮ ᱥᱟᱱᱛᱟᱞᱤ ᱵᱨᱳ ᱫᱚ ᱥᱚᱦᱚᱨ ᱥᱮᱴᱮᱨ ᱵᱟᱭ ᱛᱟᱦᱮᱸ ᱠᱟᱱᱟ᱾ ᱟᱨ ᱚᱱᱟ ᱞᱮᱠᱟᱛᱮ ᱚᱱᱟ ᱠᱚᱱᱴᱨᱳᱵᱷᱟᱨᱥᱤ ᱛᱮᱭᱟᱨ ᱞᱮᱱᱟ, ᱱᱚᱣᱟ ᱠᱚᱱᱴᱨᱳᱵᱷᱟᱨᱥᱤ ᱡᱟᱛᱮ ᱢᱩᱪᱟᱹᱫᱚᱜ ᱢᱟ, ᱱᱤᱭᱟᱹ ᱨᱮᱱᱟᱜ ᱠᱩᱨᱩᱢᱩᱴᱩ ᱡᱟᱦᱟᱸ ᱞᱮᱠᱟ ᱥᱟᱶᱛᱟ ᱥᱩᱥᱟᱹᱨᱤᱭᱟᱹ ᱠᱚ ᱩᱭᱦᱟᱹᱨ ᱞᱮᱫᱟ, ᱢᱮᱱᱠᱷᱟᱱ ᱚᱱᱟ ᱫᱚ ᱵᱟᱝ ᱪᱟᱵᱟ ᱞᱮᱱᱟ᱾ ᱟᱨ ᱚᱱᱟ ᱞᱮᱠᱟᱛᱮ ᱚᱱᱟ ᱜᱟᱞᱚᱪ ᱜᱟᱯᱟᱞᱢᱟᱨᱟᱣ ᱨᱮ ᱥᱚᱦᱚᱨ ᱥᱮᱴᱮᱨ ᱞᱮᱱ ᱫᱮᱥ ᱫᱤᱥᱚᱢ ᱨᱮᱱ ᱢᱟᱹᱡᱷᱤ ᱵᱟᱵᱟ, ᱯᱟᱨᱜᱟᱱᱟ ᱵᱟᱵᱟ ᱠᱚ ᱪᱮᱫ ᱠᱚ ᱞᱟᱹᱭ ᱠᱮᱫᱟ, ᱫᱮᱞᱟᱝ ᱚᱱᱟ ᱨᱮᱱᱟᱜ ᱜᱮ ᱢᱤᱫ ᱡᱷᱚᱞᱚᱠ ᱵᱚᱱ ᱧᱮᱞ ᱞᱮᱜᱮ᱾ ᱛᱷᱤᱨᱚᱜ ᱯᱮ, ᱛᱷᱤᱨᱚᱜ ᱛᱟᱵᱚᱱ ᱯᱮ ᱠᱟᱹᱡ᱾ ᱟᱸᱡᱚᱢ ᱯᱮ᱾ ᱢᱤᱫ ᱫᱤᱱ ᱠᱟᱛᱚᱨ ᱢᱤᱫᱴᱟᱝ ᱟᱹᱛᱩ ᱨᱮ ᱪᱟᱞᱟᱣ ᱠᱟᱛᱮ ᱥᱩᱥᱟᱹᱨ ᱟᱠᱟᱫᱼᱟᱭ᱾ ᱟᱨ ᱪᱟᱜᱟᱲ ᱠᱟᱛᱷᱟᱭ ᱢᱮᱛᱟ ᱵᱚᱱ ᱫᱚ ᱢᱟᱹᱡᱷᱤ ᱯᱟᱨᱜᱟᱱᱟ᱾ ᱦᱮᱸ? ᱪᱮᱫ ᱞᱮᱠᱟᱱ ᱢᱟᱹᱡᱷᱤ ᱯᱟᱨᱜᱟᱱᱟ ᱵᱟᱯᱮ ᱨᱚᱲᱚᱜ ᱠᱟᱱᱟ ᱟᱯᱮ ᱦᱚᱸ? ᱠᱟᱛᱷᱟ ᱢᱟ ᱚᱱᱟᱜᱮ᱾ ᱦᱮᱸ? ᱵᱟᱝᱟ, ᱱᱚᱰᱮᱱ ᱠᱤᱱ ᱢᱟᱹᱡᱷᱤ ᱵᱟᱵᱟ ᱦᱚᱸ ᱠᱤᱱ ᱟᱸᱡᱚᱢ ᱟᱫᱚ ᱢᱤᱫ ᱦᱟᱯᱛᱟ ᱢᱟᱹᱡᱷᱤ ᱵᱟᱵᱟ ᱜᱚᱢᱠᱮ, ᱱᱚᱜᱼᱚᱭ ᱱᱤᱭᱟᱹ ᱦᱟᱹᱞᱤ ᱦᱟᱹᱞᱤ ᱜᱮᱵᱚᱱ ᱟᱸᱡᱚᱢ ᱟᱠᱟᱫᱼᱟ᱾ ᱟᱞᱮ ᱪᱟᱜᱟᱲᱮᱭᱟ ᱦᱟᱸᱜ᱾ ᱱᱚᱣᱟ ᱫᱚ ᱞᱟᱹᱭ ᱦᱚᱴᱚ ᱠᱟᱜ ᱤᱧ ᱢᱮᱱᱟᱹᱧ ᱱᱩᱠᱩ ᱢᱟᱹᱡᱷᱤ ᱵᱟᱵᱟ ᱵᱟᱝᱟ, ᱱᱚᱣᱟ ᱫᱚ ᱱᱟᱦᱟᱜ ᱱᱚᱜᱼᱚᱭ ᱱᱤᱛ ᱵᱟᱹᱠᱤᱱ ᱪᱟᱹᱞᱩ ᱠᱮᱫᱼᱟ, ᱱᱤᱛ ᱵᱟᱹᱵᱩ ᱛᱤᱠᱤᱱ, ᱚᱱᱟ ᱫᱚ ᱱᱟᱦᱟᱜ ᱛᱮᱦᱮᱧ ᱜᱮᱞᱤᱧ ᱧᱮᱞᱮᱫᱼᱟ᱾ ᱵᱟᱹᱱᱩᱜ ᱛᱟᱹᱞᱤᱧᱟ ᱥᱮ᱾ ᱥᱮ ᱜᱩᱡᱩᱜ ᱵᱩᱨᱩᱜ ᱨᱮ ᱡᱤᱞᱤᱧ ᱰᱟᱦᱟᱨ ᱨᱮ ᱚᱠᱟᱨᱮ ᱩᱱᱠᱩ ᱠᱚ ᱟᱹᱵᱤᱱ ᱵᱤᱱ ᱱᱮᱭᱟᱣ ᱮᱱᱟ, ᱟᱹᱵᱤᱱ ᱱᱤᱭᱟᱹ ᱪᱟᱞᱟᱜ᱾ ᱟᱞᱮ ᱫᱚ ᱪᱮᱫ ᱞᱮ ᱪᱤᱠᱟᱹ ᱞᱟᱜᱼᱟ? ᱟᱹᱵᱤᱱ ᱚᱸᱰᱮ ᱟᱹᱵᱤᱱ ᱱᱤᱭᱩᱡᱽ ᱥᱟᱞᱟᱜ ᱵᱤᱱ ᱠᱟᱹᱭᱡᱟᱹᱭᱮᱱᱟ, ᱟᱹᱵᱤᱱ ᱛᱟᱯᱟᱢ ᱵᱤᱱ, ᱛᱩᱯᱩᱫ ᱵᱤᱱ, ᱡᱟᱦᱟᱸᱭ ᱜᱮᱵᱤᱱ᱾ ᱥᱟᱶᱛᱟ ᱥᱩᱥᱟᱹᱨᱤᱭᱟᱹ ᱫᱚ ᱪᱮᱫ ᱟᱹᱵᱤᱱ ᱚᱱᱟ ᱵᱷᱤᱛᱨᱤ ᱨᱮ ᱥᱟᱢᱵᱟᱣ ᱠᱮᱫ ᱠᱚᱣᱟ, ᱦᱳᱭ᱾ ᱛᱟᱞᱟ ᱠᱟᱹᱴᱩᱵ ᱮᱢ ᱫᱮᱠᱷᱟᱣ ᱠᱚ ᱠᱟᱱᱟ᱾ ᱵᱷᱟᱨᱚᱛ ᱥᱟᱨᱟ᱾ ᱟᱞᱮ ᱫᱚ ᱪᱮᱫ ᱞᱮ ᱪᱤᱠᱟᱹᱭᱟ? ᱵᱟᱦᱨᱮ ᱦᱚᱸ ᱪᱟᱞᱟᱣ ᱟᱠᱟᱱᱟ᱾ ᱟᱨ ᱟᱯᱮ ᱫᱚᱯᱮ ᱢᱮᱱᱟ ᱵᱟᱹᱠᱤᱱ ᱦᱤᱡᱩᱜᱼᱟ᱾ ᱟᱨᱮ ᱜᱟᱯᱟ ᱪᱟᱜᱟᱲᱮᱫ ᱛᱟᱞᱮᱭᱟ᱾ ᱚᱱᱟᱛᱮ ᱥᱟᱢᱱᱟ ᱨᱮ ᱪᱟᱜᱟᱲᱮ ᱫᱮᱠᱷᱟᱣᱟ ᱟᱞᱮ ᱱᱚᱝᱠᱟ᱾ ᱢᱟ ᱪᱟᱜᱟᱲ ᱛᱟᱞᱮ ᱢᱮ᱾ ᱵᱟᱝᱠᱷᱟᱱ ᱟᱞᱮ ᱛᱟᱯᱚᱨᱮ ᱵᱟᱝᱠᱷᱟᱱ ᱞᱮ ᱪᱟᱜᱟᱲ ᱛᱟᱢᱟ᱾ ᱤᱧ ᱦᱚᱲᱟᱜ ᱮᱢ ᱪᱟᱜᱟᱲ ᱫᱟᱲᱮᱭᱟᱜᱼᱟ᱾ ᱦᱳᱭ, ᱫᱮᱠᱷᱟᱣᱟᱢ ᱠᱟᱱᱟ ᱞᱮ ᱯᱟᱹᱪᱷᱞᱟᱹ ᱠᱟᱛᱮ᱾ ᱯᱟᱹᱪᱷᱞᱟᱹ ᱦᱚᱸ ᱫᱮᱠᱷᱟᱣ ᱢᱮ, ᱥᱟᱢᱟᱝ ᱦᱚᱸ ᱥᱟᱢᱟᱝ ᱦᱚᱸ ᱞᱮ ᱪᱟᱜᱟᱲ ᱛᱟᱞᱮ ᱢᱮ ᱢᱟᱲᱟᱝ᱾ ᱟᱪᱪᱷᱟ, ᱴᱷᱤᱠ ᱜᱮᱭᱟ᱾ ᱟᱫᱚ ᱦᱚᱲᱟᱜ ᱮᱢ ᱪᱟᱜᱟᱲᱟ ᱥᱮ? ᱴᱟᱭᱤᱢ ᱵᱟᱹᱱᱩᱜᱼᱟ ᱛᱟᱢᱟ᱾ ᱛᱮᱦᱮᱧ ᱫᱤᱱ ᱛᱮ ᱡᱟᱦᱟᱱᱟᱜ ᱦᱩᱭᱩᱜ ᱢᱟ ᱟᱫᱚ᱾ ᱢᱚᱬᱮ ᱢᱟᱯᱟᱧᱡᱤ ᱟᱢᱮᱢ ᱞᱮᱵᱮᱫ ᱯᱟᱨᱚᱢ ᱟᱠᱟᱫ ᱠᱚᱣᱟ᱾ ᱦᱮᱸ? ᱛᱟᱨᱯᱚᱨᱮ ᱟᱞᱮ ᱵᱟᱹᱲᱤᱡ ᱵᱟᱝᱠᱷᱟᱱ ᱫᱤᱥᱚᱢ ᱵᱷᱟᱨᱚᱛ ᱡᱟᱠᱟᱛ ᱨᱮᱱ ᱢᱟᱹᱡᱷᱤ ᱯᱟᱨᱜᱟᱱᱟᱢ ᱞᱮᱵᱮᱫ ᱞᱚᱴᱚᱢ ᱤᱫᱤ ᱟᱠᱟᱫ ᱠᱚᱣᱟ᱾ ᱦᱮᱸ? ᱚᱱᱟ ᱪᱟᱜᱟᱲ ᱨᱚᱲ ᱡᱮ ᱚᱠᱟ ᱠᱷᱚᱱᱮᱢ ᱧᱟᱢ ᱠᱮᱫᱟ? ᱩᱱᱠᱩ ᱚᱠᱛᱚ ᱵᱟᱠᱚ ᱮᱢ ᱫᱟᱲᱮᱭᱟᱠᱚ ᱠᱟᱱᱟ᱾ ᱱᱚᱜᱼᱚᱭ ᱱᱚᱝᱠᱟᱱ ᱠᱤᱪᱷᱩ ᱵᱮᱥ ᱠᱟᱛᱷᱟ ᱠᱚᱜᱮ ᱞᱤᱧ ᱞᱟᱹᱭ ᱞᱮᱜᱼᱟ, ᱢᱮᱥᱮᱡᱽ ᱫᱚ ᱵᱷᱟᱹᱜᱤᱭᱟᱜ ᱜᱮ ᱛᱟᱦᱮᱸ ᱠᱟᱱᱟ᱾ ᱚᱱᱟ ᱛᱟᱞᱟᱨᱮ ᱨᱳᱥᱴᱤᱝ ᱵᱟᱞᱟ ᱢᱟᱠᱚ ᱠᱚᱴ ᱠᱚᱴ ᱟᱠᱚ, ᱡᱷᱚᱛᱚ ᱵᱷᱤᱰᱤᱭᱳ ᱠᱚ ᱠᱚᱴ ᱛᱮ ᱛᱟᱞᱟᱨᱮ ᱟᱠᱚᱣᱟᱜ ᱨᱚᱲ ᱠᱚ ᱥᱟᱡᱟᱣᱟ᱾ ᱤᱱᱟᱹ ᱠᱷᱟᱱ ᱜᱮ ᱮᱴᱟᱜ ᱥᱮᱱ ᱜᱮ ᱵᱩᱡᱷᱟᱹᱜᱼᱟ ᱚᱱᱟ᱾ ᱛᱚ ᱩᱱ ᱡᱚᱠᱷᱟᱜ ᱢᱤᱫᱴᱟᱝ ᱚᱱᱠᱟᱱᱟᱜ ᱵᱷᱤᱰᱤᱭᱳ ᱟᱹᱞᱤᱧᱟᱜ ᱨᱳᱥᱴ ᱞᱮᱫᱟᱭ, ᱚᱱᱟ ᱠᱷᱟᱹᱛᱤᱨ ᱡᱮᱦᱩ ᱟᱹᱞᱤᱧ ᱚᱱᱟᱞᱤᱧ ᱠᱚᱢᱯᱞᱮᱱ ᱞᱮᱜᱼᱟ, ᱚᱠᱟᱛᱮ ᱟᱹᱞᱤᱧ ᱟᱹᱠᱤᱱᱟᱜ ᱠᱚᱱᱴᱟᱠᱴ ᱢᱟ ᱵᱟᱹᱞᱤᱧ ᱵᱟᱲᱟᱭᱟ, ᱠᱷᱟᱹᱞᱤ ᱥᱟᱱᱛᱟᱲᱤ ᱵᱞᱚᱜ᱾ ᱪᱮᱫ ᱞᱤᱧ ᱪᱤᱠᱟᱹᱭᱟ, ᱮᱵᱟᱣᱩᱴ ᱥᱮᱠᱥᱚᱱ ᱨᱮᱞᱤᱧ ᱪᱟᱞᱟᱣᱮᱱ ᱛᱮ ᱢᱤᱫ ᱢᱮᱥᱮᱡᱽ ᱞᱤᱧ ᱚᱞ ᱟᱫᱮᱭᱟ, ᱜᱚᱢᱠᱮ, ᱱᱚᱣᱟ ᱫᱚ ᱟᱹᱞᱤᱧᱟᱜ ᱵᱷᱤᱰᱤᱭᱳ ᱵᱤᱱ ᱮᱴᱟᱜ ᱥᱮᱱ ᱵᱤᱱ ᱞᱟᱜᱟ ᱠᱟᱜᱼᱟ, ᱱᱚᱣᱟ ᱟᱹᱞᱤᱧ ᱚᱠᱟ ᱢᱮᱥᱮᱡᱽ ᱞᱤᱧ ᱞᱟᱹᱭ ᱞᱮᱜᱼᱟ ᱚᱱᱟ ᱦᱚᱸ ᱵᱟᱹᱵᱤᱱ ᱞᱟᱹᱭ ᱥᱚᱫᱚᱨ, ᱠᱷᱟᱨᱟᱯᱚᱜ ᱠᱟᱱᱟ, ᱵᱷᱤᱰᱤᱭᱳ ᱰᱤᱞᱤᱴ ᱵᱤᱱ, ᱵᱮᱥ ᱞᱤᱧ ᱢᱮᱛᱟ ᱵᱤᱱᱟ᱾ ᱟᱪᱪᱷᱟ, ᱩᱱᱠᱤᱱ ᱢᱤᱫ ᱚᱱᱠᱟ ᱜᱮ ᱢᱮᱥᱮᱡᱽ ᱠᱤᱱ ᱵᱷᱮᱡᱟ ᱠᱮᱜᱼᱟ, ᱵᱟᱹᱞᱤᱧ ᱰᱤᱞᱤᱴ, ᱪᱤᱠᱟᱹ ᱞᱤᱧ ᱵᱮᱥ ᱛᱮᱞᱤᱧ ᱞᱟᱹᱭᱟᱫ ᱠᱤᱱᱟ᱾ ᱤᱱᱟᱹ ᱯᱚᱨᱮ ᱢᱤᱫᱴᱟᱝ ᱤᱭᱩᱴᱩᱵᱽ ᱠᱚᱨᱮ ᱥᱟᱨᱪ ᱠᱟᱛᱮᱫ ᱟᱨ ᱮᱴᱟᱜ ᱚᱱᱠᱟ ᱜᱟᱛᱮ ᱠᱚᱲᱟ ᱠᱚ ᱠᱤᱪᱷᱩ ᱜᱟᱱ ᱚᱱᱠᱟ ᱩᱠᱤᱞ ᱯᱷᱩᱠᱤᱞ ᱠᱚ ᱢᱮᱱᱟᱜ ᱠᱚᱜᱮᱭᱟ, ᱚᱱᱠᱟ ᱠᱚ ᱠᱟᱹᱢᱤ ᱵᱟᱲᱟᱭ ᱜᱮᱭᱟ, ᱩᱱᱠᱩ ᱠᱚ ᱠᱩᱞᱤ ᱵᱟᱲᱟ ᱠᱟᱛᱮ, ᱯᱚᱨᱟᱢᱚᱨᱥᱚ ᱠᱚ ᱦᱟᱛᱟᱣ ᱵᱟᱲᱟ ᱠᱟᱛᱮ, ᱛᱚ ᱢᱤᱫᱴᱟᱝ IPC section, ᱚᱱᱟ ᱢᱟᱱᱦᱟᱹᱱᱤ ᱥᱮᱠᱥᱚᱱ ᱞᱮᱠᱟᱱᱟᱜ ᱢᱤᱫᱴᱟᱝ ᱠᱤᱪᱷᱤ, 499 ᱟᱨ 500, ᱚᱱᱟ ᱢᱤᱫᱴᱟᱝ ᱢᱟᱱᱦᱟᱹᱱᱤ ᱠᱮᱥ ᱢᱮᱱᱟᱜ ᱠᱟᱜᱼᱟ ᱚᱱᱟ IPC ᱫᱷᱟᱨᱟ᱾ ᱚᱱᱮ ᱚᱱᱟ ᱞᱤᱧ ᱵᱷᱮᱡᱟ ᱫᱮᱭᱟ, ᱱᱚᱜᱼᱚ ᱱᱚᱣᱟ ᱫᱷᱟᱨᱟ ᱨᱮ ᱟᱹᱞᱤᱧ ᱞᱤᱧ ᱠᱮᱥ ᱞᱤᱧ ᱨᱮᱡᱤᱥᱴᱟᱨ ᱫᱟᱲᱮᱭᱟᱜᱼᱟ᱾ ᱪᱮᱫᱟᱜ ᱥᱮ ᱟᱹᱵᱤᱱ ᱡᱟᱦᱟᱸ ᱟᱹᱞᱤᱧᱟᱜ ᱵᱷᱤᱰᱤᱭᱳ ᱵᱤᱱ ᱤᱭᱩᱡᱽ ᱠᱮᱜᱼᱟ ᱣᱤᱫᱟᱣᱩᱴ ᱯᱟᱨᱢᱤᱥᱚᱱ ᱛᱮ, ᱟᱹᱵᱤᱱ ᱦᱟᱸᱜ ᱟᱹᱞᱤᱧ ᱵᱟᱹᱵᱤᱱ ᱠᱩᱞᱤ ᱠᱟᱜ ᱞᱤᱧᱟ, ᱱᱚᱝᱠᱟ ᱞᱤᱧ ᱨᱮᱡᱤᱥᱴᱟᱨ ᱫᱟᱲᱮᱭᱟᱜᱼᱟ᱾ ᱡᱩᱫᱤ ᱵᱤᱱ ᱰᱤᱞᱤᱴ ᱠᱷᱟᱱ ᱵᱮᱥ ᱠᱟᱛᱷᱟ, ᱛᱚᱵᱮ ᱫᱚ ᱦᱟᱸᱜ ᱪᱟᱹᱞᱤᱥ᱾ ᱤᱱᱟᱹ ᱠᱟᱛᱷᱟ ᱟᱸᱡᱚᱢ ᱛᱮᱠᱤᱱ ᱛᱩᱨᱚᱱᱛᱚ ᱤᱱᱟᱹ 1 ᱜᱷᱚᱱᱴᱟ ᱵᱷᱤᱛᱤᱨ ᱠᱤᱱ ᱰᱤᱞᱤᱴ ᱠᱮᱜᱼᱟ᱾ ᱰᱤᱞᱤᱴ ᱠᱮᱜᱼᱟ ᱠᱤᱱ, ᱤᱠᱟᱹ ᱠᱚᱫᱚ ᱵᱟᱹᱠᱤᱱ ᱫᱚᱦᱚ ᱠᱟᱜᱼᱟ, ᱠᱷᱟᱹᱞᱤ ᱠᱤᱱ ᱰᱤᱞᱤᱴ ᱠᱮᱜᱼᱟ᱾ ᱰᱤᱞᱤᱴ ᱫᱚᱠᱤᱱ ᱰᱤᱞᱤᱴ ᱠᱮᱜᱼᱟ᱾ ᱪᱮᱫ ᱠᱷᱟᱹᱛᱤᱨ ᱠᱤᱱ ᱰᱤᱞᱤᱴ ᱠᱮᱜᱼᱟ? ᱩᱞᱴᱟᱹ ᱟᱨᱦᱚᱸ ᱮᱴᱟᱜ ᱨᱚᱠᱚᱢ ᱵᱷᱤᱰᱤᱭᱳ ᱢᱤᱫᱴᱮᱱ ᱵᱮᱱᱟᱣ ᱠᱟᱛᱮ ᱤᱧᱟᱹᱜ ᱵᱤᱨᱩᱫᱷ ᱠᱤᱱ ᱵᱮᱱᱟᱣ᱾ ᱛᱚ ᱚᱱᱟ ᱨᱮᱠᱤᱱ ᱞᱟᱹᱭ ᱥᱚᱫᱚᱨ ᱠᱮᱜᱼᱟ, ᱱᱩᱜᱼᱩ ᱱᱩᱭ ᱜᱚᱢᱠᱮ ᱫᱷᱚᱢᱠᱟᱱᱤ ᱠᱤᱫᱤᱧᱟᱭ, ᱱᱷᱟᱝᱠᱟ ᱠᱤᱫᱤᱧᱟᱭ, ᱤᱭᱟᱹ ᱠᱤᱫᱤᱧᱟᱭ, ᱚᱱᱟ ᱠᱷᱟᱹᱛᱤᱨ ᱮ ᱰᱤᱞᱤᱴ ᱦᱚᱪᱚ ᱠᱤᱫᱤᱧᱟᱭ᱾ ᱛᱚ ᱵᱷᱟᱹᱵᱤ ᱯᱮ ᱚᱠᱟ ᱞᱮᱠᱟᱱ ᱦᱚᱲ ᱠᱟᱱᱟ, ᱱᱚᱜᱼᱚ ᱱᱚᱝᱠᱟ ᱟᱹᱰᱤ ᱮᱢᱟᱱ ᱛᱮᱢᱟᱱᱮ ᱨᱚᱲ ᱠᱮᱜᱼᱟ᱾ ᱡᱮᱦᱮᱛᱩ ᱦᱟᱱᱟ ᱵᱷᱤᱰᱤᱭᱳ ᱠᱤᱱ ᱰᱤᱞᱤᱴ ᱠᱮᱜᱼᱟ, ᱩᱱᱟᱹᱜ ᱵᱟᱹᱞᱤᱧ ᱢᱟᱭᱤᱱᱰ ᱞᱮᱜᱼᱟ᱾ ᱢᱟᱱᱮ ᱠᱤᱪᱷᱩ ᱫᱤᱱ, 7 ᱫᱤᱱ ᱜᱟᱱ ᱫᱚ ᱟᱹᱞᱤᱧᱟᱜ ᱠᱚᱱᱴᱨᱳᱵᱷᱟᱨᱥᱤ ᱪᱟᱹᱞᱩ ᱞᱮᱱᱟ᱾ ᱡᱩᱣᱟᱹᱱ ᱠᱚᱲᱟ ᱠᱚᱫᱚ ᱡᱟᱦᱟᱸᱭ ᱠᱚ ᱤᱭᱩᱴᱩᱵᱟᱨ ᱠᱚ ᱟᱨ ᱵᱟᱝ ᱤᱭᱩᱴᱩᱵ ᱠᱚᱠᱚ ᱧᱮᱞᱮᱫᱼᱟ, ᱩᱱᱠᱩ ᱠᱚᱫᱚ ᱦᱟᱸᱜ ᱠᱚ ᱵᱟᱰᱟᱭ ᱜᱮᱭᱟ ᱱᱚᱣᱟ ᱠᱟᱛᱷᱟ ᱫᱚ, ᱢᱤᱫ ᱥᱮᱨᱢᱟ ᱞᱟᱦᱟ ᱨᱮᱱᱟᱜ ᱠᱟᱛᱷᱟ᱾ ᱤᱱᱟᱹ ᱯᱚᱨᱮ ᱥᱟᱭᱞᱮᱱᱴ ᱮᱱᱟ, ᱟᱹᱞᱤᱧ ᱜᱮ ᱵᱟᱹᱞᱤᱧ ᱞᱟᱜᱟᱣ ᱞᱮᱱᱟ᱾ ᱟᱹᱞᱤᱧ ᱡᱩᱫᱤ ᱟᱨᱦᱚᱸ ᱞᱤᱧ ᱵᱟᱹᱲᱛᱤ ᱠᱮᱭᱟ, ᱛᱚᱵᱮ ᱟᱨᱦᱚᱸ ᱵᱟᱹᱲᱛᱤ ᱤᱫᱤ ᱠᱚᱜᱼᱟ᱾ ᱟᱹᱞᱤᱧ ᱞᱤᱧ ᱵᱩᱡᱷᱟᱹᱣ ᱧᱚᱜ ᱮᱱᱟ᱾ ᱱᱚᱝᱠᱟ ᱦᱚᱸᱞᱤᱧ ᱵᱩᱡᱷᱟᱹᱣ ᱠᱮᱜᱼᱟ, ᱠᱤᱪᱷᱩ ᱜᱟᱱ ᱠᱚᱲᱟ ᱠᱚᱠᱚ ᱞᱟᱹᱭ ᱟᱹᱫᱤᱧᱟ, ᱚᱱᱛᱮᱱ ᱠᱚ ᱛᱩᱞᱥᱤᱵᱩᱱᱤ ᱯᱟᱥᱴᱟ ᱨᱮᱱ, ᱩᱱᱤ ᱢᱟ ᱚᱱᱛᱮ ᱨᱮ ᱛᱟᱦᱮᱱᱟᱭ, ᱟᱫᱚ ᱱᱩᱭ ᱦᱚᱲ ᱫᱚ ᱵᱟᱭ ᱵᱩᱡᱷᱟᱹᱜᱼᱟ, ᱵᱮᱥᱟᱜ ᱮᱢ ᱢᱮᱛᱟᱭ ᱨᱮᱦᱚᱸ ᱠᱟᱨᱪᱟ ᱵᱩᱫᱷᱤ ᱧᱚᱜ ᱮ ᱞᱟᱹᱭ ᱧᱚᱜᱼᱟ᱾ ᱟᱫᱚ ᱞᱤᱧ ᱴᱷᱤᱠᱟᱹ ᱠᱮᱜᱼᱟ, ᱦᱚᱭᱛᱳ ᱚᱱᱠᱟ ᱴᱟᱭᱤᱯ ᱜᱮ, ᱟᱫᱚ ᱵᱟᱹᱞᱤᱧ ᱞᱟᱜᱟᱣ ᱞᱮᱱᱟ, ᱥᱟᱭᱞᱮᱱᱴ ᱮᱱᱟᱧ, ᱪᱟᱵᱟᱭᱮᱱᱟ᱾ ᱚᱱᱟ ᱫᱚ ᱯᱩᱨᱟᱹ ᱪᱟᱵᱟᱭᱮᱱᱟ᱾ ᱱᱚᱜᱼᱚᱭ ᱡᱮ ᱱᱤᱛᱚᱜ ᱡᱮ ᱚᱠᱟ ᱚᱰᱚᱠ ᱮᱱ ᱫᱚ, ᱱᱚᱜᱼᱚᱭ ᱱᱟ ᱢᱚᱱᱛᱚᱵᱵᱚ ᱨᱮ ᱟᱹᱞᱤᱧ ᱦᱚᱸ ᱡᱟᱦᱟᱸ ᱞᱮᱠᱟ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱥᱟᱱᱟᱢ ᱠᱚᱜᱮ ᱦᱟᱸᱜ ᱥᱟᱶᱛᱟ ᱥᱩᱥᱟᱹᱨᱤᱭᱟᱹ ᱫᱚ ᱠᱟᱹᱴᱤᱡ ᱠᱟᱹᱴᱤᱡ ᱦᱚᱸᱵᱚᱱ ᱠᱟᱹᱢᱤ ᱛᱚ ᱚᱱᱟ ᱠᱟᱛᱷᱟ ᱠᱚ ᱤᱫᱤ ᱠᱟᱛᱮ, ᱢᱚᱬᱮ ᱢᱟᱯᱟᱧᱡᱤ ᱟᱨ ᱵᱟᱝ ᱨᱟᱹᱠᱷᱤ ᱠᱚ ᱤᱫᱤ ᱠᱟᱛᱮ, ᱟᱹᱠᱤᱱ ᱡᱟᱦᱟᱸ ᱛᱤᱥ ᱦᱟᱸᱜ ᱨᱟᱹᱠᱷᱤ ᱯᱩᱨᱱᱤᱢᱟ ᱤᱫᱤ ᱠᱟᱛᱮ ᱵᱷᱤᱰᱤᱭᱳ ᱠᱤᱱ ᱟᱲᱟᱜ ᱠᱟᱜᱼᱟ, ᱚᱱᱟ ᱫᱚ ᱦᱟᱸᱜ ᱜᱚᱢᱦᱟ ᱯᱚᱨᱮ ᱠᱤᱱ ᱟᱲᱟᱜ ᱠᱟᱜᱼᱟ᱾ ᱜᱚᱢᱦᱟ ᱦᱤᱞᱳᱜ ᱩᱛᱟᱹᱨ ᱟᱹᱞᱤᱧ ᱢᱤᱫ ᱵᱷᱤᱰᱤᱭᱳ ᱞᱤᱧ ᱟᱲᱟᱜ ᱞᱮᱜᱼᱟ, ᱚᱱᱟ ᱫᱚ ᱵᱟᱨ ᱯᱮ ᱦᱚᱲ ᱫᱩᱲᱩᱵ ᱠᱟᱛᱮ ᱞᱮ ᱵᱮᱱᱟᱣ ᱞᱮᱜᱼᱟ ᱡᱮ ᱨᱟᱹᱠᱷᱤ ᱫᱚ ᱟᱵᱚᱣᱟᱜ ᱫᱚ ᱵᱟᱝ ᱠᱟᱱᱟ, ᱟᱵᱚᱣᱟᱜ ᱫᱚ ᱜᱚᱢᱦᱟ ᱯᱚᱨᱚᱵᱽ ᱠᱟᱱᱟ᱾ ᱟᱨ ᱛᱟᱨᱟᱥᱤᱧ ᱵᱮᱲᱟ ᱫᱚ ᱦᱟᱸᱜ ᱨᱤᱸᱡᱷᱟᱹ ᱠᱚᱠᱚ ᱮᱱᱮᱡᱟ᱾ ᱚᱱᱟ ᱦᱚᱸ ᱠᱤᱪᱷᱩ ᱜᱟᱱ ᱚᱞ ᱪᱤᱠᱤ ᱫᱚᱨᱚᱫᱤᱭᱟᱹ ᱠᱚ ᱠᱩᱞᱤ ᱵᱟᱲᱟ ᱦᱩᱭ ᱞᱮᱱᱟ, ᱢᱟᱪᱮᱫ ᱠᱚ ᱠᱩᱞᱤ ᱵᱟᱲᱟ ᱠᱟᱛᱮ ᱵᱷᱤᱰᱤᱭᱳ ᱞᱤᱧ ᱵᱮᱱᱟᱣ ᱞᱮᱫᱟ᱾ ᱛᱚ ᱱᱚᱝᱠᱟ ᱱᱚᱝᱠᱟ ᱡᱮᱦᱮᱛᱩ ᱱᱚᱣᱟ ᱵᱷᱤᱰᱤᱭᱳ ᱞᱤᱧ ᱵᱮᱱᱟᱣ ᱞᱮᱫᱟ, ᱤᱱᱟᱹ ᱛᱟᱭᱚᱢ ᱟᱹᱠᱤᱱᱟᱜ ᱵᱷᱤᱰᱤᱭᱳ ᱞᱤᱧ ᱧᱮᱞ ᱠᱮᱫᱟ, ᱨᱟᱹᱠᱷᱤ ᱫᱚ ᱟᱵᱚᱣᱟᱜ ᱠᱟᱱᱟ, ᱜᱚᱬᱮᱥ ᱯᱩᱡᱟᱹ ᱠᱚᱫᱚ ᱵᱚᱱ ᱵᱚᱸᱜᱟᱭᱟ, ᱜᱤᱫᱽᱨᱟᱹ ᱠᱷᱚᱱ ᱞᱤᱧ ᱧᱮᱞ ᱟᱹᱜᱩ ᱠᱟᱜᱼᱟ᱾ ᱱᱚᱝᱠᱟ ᱞᱤᱧ ᱧᱮᱞ ᱠᱮᱫ ᱠᱷᱟᱱ ᱟᱹᱞᱤᱧ ᱦᱚᱸ ᱟᱹᱲᱤᱥ ᱞᱤᱧ ᱵᱩᱡᱷᱟᱹᱣ ᱠᱮᱫᱟ᱾ ᱤᱱᱟᱹ ᱛᱟᱭᱚᱢ ᱟᱹᱞᱤᱧ ᱟᱨ ᱢᱤᱫ ᱵᱷᱤᱰᱤᱭᱳ ᱞᱤᱧ ᱵᱮᱱᱟᱣ ᱠᱮᱫᱟ᱾ ᱚᱱᱟ ᱵᱷᱤᱰᱤᱭᱳ ᱨᱮ ᱱᱚᱝᱠᱟ ᱞᱤᱧ ᱞᱟᱹᱭ ᱠᱮᱜᱼᱟ, ᱱᱚᱜᱼᱚ ᱱᱚᱝᱠᱟᱱ ᱦᱚᱲ ᱟᱵᱚ ᱫᱤᱥᱚᱢ ᱦᱚᱲ ᱠᱚ ᱢᱳᱴᱤᱵᱷᱮᱴ ᱮᱫ ᱠᱚᱛᱮ ᱮᱴᱟᱜ ᱥᱮᱱ ᱠᱚ ᱞᱟᱜᱟᱭᱮᱫ ᱠᱚᱣᱟ᱾ ᱢᱟᱱᱮ ᱟᱵᱚ ᱡᱟᱦᱟᱸ ᱢᱤᱫᱴᱟᱝ ᱰᱟᱣᱩᱴ ᱨᱮ ᱢᱤᱫ ᱦᱚᱲ ᱦᱮᱱᱟᱭᱟ, ᱨᱟᱹᱠᱷᱤ ᱟᱵᱚᱣᱟᱜ ᱥᱮ ᱜᱚᱢᱦᱟ ᱟᱨ ᱵᱟᱝ, ᱚᱱᱮ ᱡᱮ ᱠᱚᱱᱯᱷᱤᱭᱩᱡᱚᱱ ᱨᱮᱠᱚ ᱛᱟᱦᱮᱱ ᱠᱟᱱᱟ, ᱱᱚᱜᱼᱚ ᱱᱚᱝᱠᱟᱱ ᱦᱚᱲ ᱠᱤᱪᱷᱩ ᱢᱚᱱᱛᱚᱵᱵᱚ ᱮᱢ ᱠᱟᱛᱮ ᱱᱩᱠᱩ ᱦᱚᱲ ᱫᱚᱠᱚ ᱯᱩᱨᱟᱹ ᱠᱚ ᱥᱤᱭᱳᱨ ᱦᱚᱪᱚᱭᱮᱫ ᱠᱟᱱᱟ, ᱠᱟᱛᱷᱟ ᱜᱚᱢᱦᱟ ᱫᱚ ᱟᱵᱚᱣᱟᱜ ᱫᱚ ᱵᱟᱝᱟ, ᱨᱟᱹᱠᱷᱤ ᱠᱟᱱᱟ ᱟᱵᱚᱣᱟᱜ᱾ ᱛᱚ ᱱᱚᱜᱼᱚ ᱱᱚᱝᱠᱟ ᱠᱟᱛᱷᱟ ᱪᱮᱛᱟᱱ ᱨᱮ ᱵᱤᱨᱩᱫᱷ ᱠᱟᱛᱮ ᱢᱤᱫ ᱵᱷᱤᱰᱤᱭᱳ ᱞᱤᱧ ᱵᱮᱱᱟᱣ ᱠᱮᱜᱼᱟ᱾ ᱤᱱᱟᱹ ᱯᱚᱨᱮ ᱫᱚ ᱟᱹᱞᱤᱧ ᱫᱚ ᱵᱟᱹᱞᱤᱧ ᱟᱲᱟᱜ ᱠᱟᱜᱼᱟ ᱵᱷᱤᱰᱤᱭᱳ᱾ ᱟᱫᱚ ᱱᱚᱜᱼᱚᱭ ᱡᱮ ᱟᱵᱚ ᱛᱤᱞᱠᱟᱹ ᱦᱩᱞ ᱞᱤᱰᱟᱨ ᱯᱟᱦᱴᱟ ᱠᱷᱚᱱ ᱡᱟᱦᱟᱸ ᱠᱚᱞ ᱨᱮᱠᱚᱨᱰᱤᱝ ᱵᱷᱟᱭᱨᱟᱞ ᱮᱱᱟ, ᱱᱩᱠᱤᱱ ᱜᱚᱢᱠᱮ ᱛᱟᱹᱠᱤᱱ ᱴᱷᱮᱱ ᱢᱤᱫᱴᱟᱝ ᱠᱚᱞ ᱥᱮᱴᱮᱨ ᱮᱱᱟ, ᱛᱩᱞᱥᱤᱵᱩᱱᱤ ᱢᱟᱹᱡᱷᱤ ᱵᱟᱵᱟ ᱴᱷᱮᱱ ᱢᱤᱫᱴᱟᱝ ᱠᱚᱞ ᱥᱮᱴᱮᱨ ᱮᱱᱟ᱾ ᱱᱚᱜᱼᱚᱭ ᱱᱚᱣᱟ ᱡᱮ ᱠᱚᱞ ᱨᱮᱠᱚᱨᱰᱤᱝ ᱠᱚ ᱮᱴᱟᱜ ᱪᱮᱱᱮᱞ ᱠᱚᱨᱮ ᱞᱤᱧ ᱧᱮᱞ ᱠᱮᱜᱼᱟ ᱵᱷᱟᱭᱨᱟᱞ ᱵᱟᱲᱟᱜ ᱠᱟᱱᱟ᱾ ᱟᱫᱚ ᱟᱹᱞᱤᱧ ᱦᱚᱸ ᱚᱱᱟ ᱠᱚᱨᱮ ᱠᱷᱚᱱ ᱜᱮ ᱰᱟᱣᱩᱱᱞᱳᱰ ᱵᱟᱲᱟ ᱠᱟᱛᱮ ᱟᱫᱚ ᱟᱹᱞᱤᱧ ᱦᱚᱸᱞᱤᱧ ᱟᱯᱞᱳᱰ ᱠᱮᱫ ᱛᱮᱞᱤᱧ ᱵᱷᱟᱭᱨᱟᱞ ᱠᱮᱫᱟ᱾ ᱛᱚ ᱮᱴᱟᱜ ᱦᱚᱲ ᱠᱚ ᱦᱟᱸᱜ ᱠᱚ ᱵᱷᱟᱭᱨᱟᱞ ᱠᱟᱜᱼᱟ, ᱩᱱᱠᱩ ᱫᱚ ᱦᱟᱸᱜ ᱵᱟᱭ ᱴᱟᱨᱜᱮᱴ ᱞᱮᱫ ᱠᱚᱣᱟᱭ᱾ ᱟᱹᱞᱤᱧ ᱫᱚ ᱥᱮᱯᱟᱨᱮᱴ ᱛᱮ ᱪᱤᱠᱟᱹ ᱛᱮᱪᱚᱝ ᱦᱟᱸᱜ ᱮ ᱯᱟᱱᱛᱮ ᱚᱰᱚᱠ ᱠᱮᱫ ᱞᱤᱧ ᱛᱮ ᱢᱤᱫ ᱵᱷᱤᱰᱤᱭᱳᱭ ᱵᱮᱱᱟᱣ ᱠᱮᱜᱼᱟ᱾ ᱚᱱᱟ ᱵᱷᱤᱰᱤᱭᱳ ᱫᱚ ᱦᱟᱸᱜ ᱟᱹᱠᱤᱱᱟᱜ ᱪᱮᱱᱮᱞ ᱨᱮᱫᱚ ᱵᱟᱹᱠᱤᱱ ᱟᱲᱟᱜ ᱠᱟᱜᱼᱟ᱾ ᱩᱱᱠᱤᱱ ᱫᱚ ᱦᱩᱭᱛᱚ ᱱᱚᱣᱟ ᱫᱚ ᱟᱹᱞᱤᱧ ᱡᱟᱦᱟᱸ ᱞᱤᱧ ᱵᱷᱟᱹᱵᱤᱭᱮᱜᱼᱟ, ᱦᱳᱣᱟᱴᱥᱚᱯ ᱛᱮᱦᱚᱸ ᱠᱤᱱ ᱨᱮᱠᱚᱨᱰᱤᱝ ᱠᱟᱜᱼᱟ, ᱛᱟᱨᱯᱚᱨᱮ ᱟᱹᱠᱤᱱ ᱨᱮᱱ ᱜᱟᱛᱮ ᱠᱤᱝᱵᱟ ᱚᱠᱚᱭ ᱠᱚ ᱦᱟᱸᱜ ᱠᱤᱱ ᱥᱮᱭᱟᱨ ᱠᱟᱜ ᱠᱚᱣᱟ, ᱛᱟᱨᱯᱚᱨᱮ ᱩᱱᱠᱩ ᱦᱟᱸᱜ ᱵᱷᱤᱰᱤᱭᱳ ᱵᱮᱱᱟᱣ ᱠᱟᱛᱮ ᱠᱚ ᱟᱲᱟᱜ ᱠᱟᱜᱼᱟ᱾ ᱴᱷᱟᱹᱠᱩᱨ ᱥᱚᱨᱮᱱ ᱵᱞᱚᱜᱥ ᱧᱩᱛᱩᱢ ᱛᱮ ᱢᱤᱫ ᱪᱮᱱᱮᱞ ᱦᱮᱱᱟᱜᱼᱟ, ᱚᱱᱟ ᱪᱮᱱᱮᱞ ᱨᱮᱠᱤᱱ ᱟᱲᱟᱜ ᱠᱟᱜᱼᱟ᱾ ᱚᱸᱰᱮ ᱠᱤᱱ ᱞᱟᱹᱭ ᱥᱚᱫᱚᱨᱮᱜᱼᱟ, ᱟᱹᱰᱤ ᱜᱟᱱ ᱦᱚᱲ ᱵᱟᱹᱨᱩᱰᱟᱝ ᱞᱮᱠᱟ ᱠᱚ ᱫᱚᱱᱮᱜᱼᱟ, ᱚᱱᱟ ᱵᱷᱤᱛᱤᱨ ᱠᱷᱚᱱ ᱵᱟᱦᱟᱫᱩᱨ ᱥᱚᱨᱮᱱ ᱧᱩᱛᱩᱢᱟᱱ ᱢᱤᱫ ᱦᱚᱲ ᱦᱮᱱᱟᱭᱟ, ᱫᱚ ᱠᱚᱢᱮᱰᱤ ᱠᱚᱭ ᱠᱚᱨᱟᱣ ᱵᱟᱲᱟ, ᱩᱱᱤ ᱫᱚ ᱵᱟᱹᱲᱛᱤ ᱜᱮᱭ ᱫᱚᱱᱮᱜᱼᱟ᱾ ᱟᱪᱪᱷᱟ, ᱯᱷᱨᱤ ᱛᱮ ᱢᱤᱫ ᱮᱰᱵᱷᱟᱭᱤᱥ ᱤᱧ ᱮᱢᱟᱢ ᱠᱟᱱᱟ ᱵᱟᱹᱵᱩ, ᱴᱷᱤᱠᱟᱹᱜ ᱢᱮ ᱡᱮ ᱟᱢ ᱵᱟᱹᱦᱩ ᱯᱨᱮᱜᱱᱮᱱᱴ ᱢᱮᱱᱟᱭᱟ, ᱟᱨ ᱟᱢ ᱫᱚ ᱟᱞᱚᱢ ᱞᱟᱜᱟᱜᱼᱟ ᱱᱚᱣᱟ ᱵᱷᱤᱛᱤᱨ ᱨᱮᱫᱚ᱾ ᱟᱢ ᱵᱟᱹᱦᱩ ᱯᱨᱮᱜᱱᱮᱱᱴ ᱢᱮᱱᱟᱭᱟ, ᱟᱢ ᱡᱩᱫᱤᱢ ᱞᱟᱜᱟᱜ ᱠᱟᱱᱟ, ᱟᱢ ᱵᱟᱹᱦᱩᱣᱟᱜ ᱵᱚᱦᱚᱜ ᱠᱷᱟᱨᱟᱯᱚᱜᱼᱟ, ᱟᱨ ᱟᱢ ᱵᱟᱹᱦᱩᱣᱟᱜ ᱞᱟᱡ ᱨᱮ ᱡᱟᱦᱟᱸᱭ ᱜᱤᱫᱽᱨᱟᱹ ᱦᱮᱱᱟᱭᱟ, ᱩᱱᱤ ᱪᱮᱛᱟᱱ ᱨᱮ ᱤᱯᱷᱮᱠᱴ ᱯᱟᱲᱟᱜᱼᱟ, ᱚᱥᱩᱵᱤᱫᱷᱟ ᱫᱟᱲᱮᱭᱟᱜᱼᱟ᱾ ᱟᱨ ᱟᱢᱟᱜ ᱫᱚ ᱡᱩᱫᱤ ᱵᱟᱢ ᱟᱸᱡᱚᱢᱮᱫ ᱛᱤᱧᱟ, ᱪᱟᱜᱟᱲ ᱛᱟᱢᱟᱞᱟᱝ᱾ ᱱᱮᱜᱼᱮ ᱱᱤᱝᱠᱟᱹ ᱠᱟᱛᱷᱟᱭ ᱞᱟᱹᱭ ᱞᱮᱜᱼᱟ᱾ ᱤᱱᱟᱹ ᱛᱟᱭᱚᱢ ᱟᱨ ᱢᱤᱫ ᱵᱷᱤᱰᱤᱭᱳ ᱟᱹᱞᱤᱧ ᱞᱤᱧ ᱵᱮᱱᱟᱣ ᱞᱮᱜᱼᱟ ᱵᱮᱥᱟᱜ ᱜᱮ, ᱡᱮ ᱱᱚᱜᱼᱚ ᱱᱚᱣᱟ ᱠᱚ ᱠᱟᱛᱷᱟ ᱡᱩᱫᱤ ᱱᱚᱝᱠᱟ ᱢᱤᱢᱤᱫ ᱦᱚᱲ ᱠᱚ ᱞᱟᱹᱭᱟ, ᱱᱚᱣᱟ ᱟᱹᱰᱤ ᱜᱟᱱ IPC section ᱞᱟᱜᱟᱣ ᱫᱟᱲᱮᱭᱟᱜᱼᱟ, ᱱᱚᱝᱠᱟᱱᱟᱜ ᱡᱩᱫᱤ ᱢᱤᱫ ᱦᱚᱲ ᱠᱚᱢᱯᱞᱮᱱ ᱫᱟᱲᱮᱭᱟᱜᱼᱟ᱾ ᱱᱤᱱᱟᱹᱜ ᱫᱷᱟᱹᱵᱤᱡ ᱜᱮ ᱟᱹᱞᱤᱧᱟᱜ ᱤᱭᱟᱹ ᱫᱚ, ᱤᱱᱟᱹ ᱛᱟᱭᱚᱢ ᱫᱚ ᱪᱮᱫ ᱦᱚᱸ᱾ ᱟᱪᱪᱷᱟ, ᱚᱱᱟ ᱟᱢ ᱠᱚ ᱤᱭᱟᱹ, ᱚᱱᱟ ᱵᱷᱤᱰᱤᱭᱳ ᱠᱟᱹᱡ ᱮᱢ ᱟᱸᱡᱚᱢ ᱟᱞᱮᱭᱟ? ᱠᱟᱹᱡ ᱟᱸᱡᱚᱢ ᱧᱚᱜ ᱟᱞᱮ ᱢᱮ, ᱪᱮᱫ ᱞᱮᱠᱟ ᱤᱭᱟᱹ ᱟᱠᱟᱫ ᱢᱮ᱾